ᱦᱟᱱᱠᱟ ᱠᱷᱟᱡ ᱡᱷᱚᱜᱽᱲᱟ ᱡᱟᱱᱟᱢᱚᱜᱼᱟ, ᱪᱮᱫᱟᱜ ᱥᱮ ᱵᱚᱱᱰ ᱠᱚ ᱚᱞ ᱠᱟᱜ ᱞᱮᱭᱟ᱾ ᱤᱧ ᱫᱚ ᱥᱳᱥᱟᱞ ᱢᱤᱰᱤᱭᱟ ᱨᱮ ᱦᱮᱸ, ᱛᱚ ᱟᱯᱮ ᱚᱱᱟ ᱡᱟᱦᱟᱸ ᱵᱚᱱᱰ ᱠᱚ ᱚᱞᱟᱜ ᱯᱮ ᱛᱟᱦᱮᱸᱱᱟ, ᱚᱱᱟ ᱨᱮ ᱥᱟᱯᱷᱟ ᱥᱟᱹᱯᱷᱤ ᱛᱟᱦᱮᱸ ᱠᱟᱱᱟ, ᱟᱢ ᱦᱚᱸ ᱟᱡᱟᱜ ᱠᱟᱛᱷᱟ ᱵᱟᱢ ᱨᱟᱠᱟᱵᱟ, ᱢᱮᱱᱠᱷᱟᱱ ᱟᱡ ᱦᱚᱸ ᱟᱢᱟᱜ ᱠᱟᱛᱷᱟ ᱵᱟᱭ ᱨᱟᱠᱟᱵᱟᱭ᱾ ᱟᱡ ᱢᱟᱛᱚ ᱚᱱᱟ ᱞᱮᱠᱟ ᱛᱮᱜᱮ ᱠᱟᱹᱢᱤᱭᱮᱫ ᱛᱟᱦᱮᱸᱱ, ᱟᱢᱟᱜ ᱠᱟᱛᱷᱟ ᱵᱟᱭ ᱨᱟᱠᱟᱵᱮᱫ ᱛᱟᱦᱮᱸᱱ, ᱢᱮᱱᱠᱷᱟᱱ ᱥᱳᱥᱟᱞ ᱢᱤᱰᱤᱭᱟ ᱨᱮ ᱟᱢ ᱪᱮᱫ ᱞᱟᱹᱠᱛᱤ ᱯᱟᱲᱟᱣᱮᱱᱟ ᱡᱮ ᱱᱚᱣᱟ ᱢᱮᱴᱟᱨ ᱨᱟᱠᱟᱵ ᱨᱮᱱᱟᱜ? ᱠᱩᱲᱤ ᱠᱩᱲᱤ ᱵᱟᱯᱞᱟ ᱨᱮ ᱠᱚᱲᱟᱭ ᱥᱟᱡᱟᱜ ᱠᱟᱱ ᱥᱟᱞᱚᱱᱤ ᱴᱩᱰᱩ ᱱᱤᱛᱚᱝ ᱮᱲᱮ ᱞᱟᱹᱭᱮᱜᱼᱟᱭ ᱢᱮᱱᱛᱮ ᱟᱡ ᱟᱡ ᱛᱮᱜᱮ ᱞᱟᱹᱭ ᱡᱚᱝ ᱠᱟᱱᱟᱭ᱾ ᱥᱟᱞᱚᱱᱤ ᱴᱩᱰᱩ ᱵᱷᱟᱭᱨᱟᱞᱚᱜ ᱞᱟᱹᱜᱤᱫ ᱪᱮ ᱢᱤᱫᱴᱟᱝ ᱵᱚᱫᱞᱟ ᱦᱟᱛᱟᱣ ᱞᱟᱹᱜᱤᱫ ᱢᱤᱰᱤᱭᱟ ᱦᱚᱸᱭ ᱤᱭᱩᱡᱽ ᱡᱮ ᱟᱢ ᱥᱟᱹᱨᱤ ᱠᱟᱛᱷᱟᱢ ᱨᱚᱲᱮᱫ ᱛᱟᱦᱮᱱᱟ, ᱚᱱᱟᱛᱮ ᱟᱢ ᱞᱮ ᱥᱟᱯᱳᱨᱴ ᱮᱫ ᱢᱮ ᱛᱟᱦᱮᱱᱟ᱾ ᱟᱢ ᱢᱮᱱᱠᱷᱟᱱ ᱱᱚᱝᱠᱟ ᱢᱤᱰᱤᱭᱟᱢ ᱤᱭᱩᱡᱽ ᱠᱚᱣᱟ, ᱱᱚᱣᱟ ᱢᱟᱛᱚ ᱵᱮᱥ ᱵᱟᱝ ᱦᱩᱭᱩᱜᱼᱟ ᱥᱮ᱾ ᱟᱞᱮ ᱮᱠᱥᱯᱤᱨᱤᱭᱮᱱᱥ ᱛᱟᱞᱮ ᱦᱩᱭᱩᱜ ᱠᱟᱱᱟ ᱡᱮ ᱱᱚᱝᱠᱟ ᱦᱚᱸ ᱡᱟᱦᱟᱸᱭ ᱠᱚ ᱛᱟᱦᱮᱸ ᱫᱟᱲᱮᱭᱟᱜᱼᱟ, ᱱᱚᱣᱟ ᱮᱠᱥᱯᱤᱨᱤᱭᱮᱱᱥ ᱛᱟᱞᱮ ᱠᱟᱹᱢᱤ ᱠᱟᱛᱮ ᱤᱭᱩᱴᱤᱭᱩᱵ ᱨᱮ ᱦᱩᱭᱩᱜ ᱠᱟᱱᱟ᱾ ᱦᱮᱸ, ᱟᱫᱚ ᱤᱧ ᱫᱚ ᱱᱤᱭᱟᱹ ᱜᱤᱧ ᱢᱮᱱᱟ, ᱜᱟᱹᱞᱛᱤ ᱫᱚ ᱵᱟᱱᱟᱨ ᱛᱚᱨᱚᱯ ᱠᱷᱚᱡ ᱜᱮ ᱢᱮᱱᱟᱜᱼᱟ᱾ ᱤᱧ ᱫᱚ ᱵᱟᱹᱧ ᱢᱮᱱᱫᱟ ᱵᱚᱞᱮ, ᱚᱠᱚᱭᱟᱜ ᱦᱚᱸ ᱵᱟᱹᱧ ᱢᱮᱱᱫᱟ ᱵᱚᱞᱮ ᱟᱞᱮ ᱫᱚᱞᱮ ᱥᱟᱹᱨᱤᱯ ᱜᱮᱭᱟ, ᱩᱱᱠᱩ ᱦᱚᱸᱠᱚ ᱥᱟᱹᱨᱤᱯ ᱜᱮᱭᱟ᱾ ᱜᱟᱹᱞᱛᱤ ᱫᱚ ᱡᱚᱛᱚ ᱦᱚᱲ ᱜᱮᱞᱮ ᱜᱟᱹᱞᱛᱤ ᱠᱟᱜᱼᱟ, ᱜᱟᱹᱞᱛᱤ ᱫᱚ ᱵᱟᱱᱟᱨ ᱛᱚᱨᱚᱯ ᱠᱷᱚᱡ ᱢᱮᱱᱟᱜᱼᱟ᱾ ᱜᱟᱹᱞᱛᱤ ᱫᱚ ᱡᱚᱛᱚ ᱠᱷᱚᱡ ᱞᱟᱹᱴᱩ ᱜᱟᱹᱞᱛᱤ ᱫᱚ ᱠᱟᱱᱟ, ᱨᱚᱡᱽᱵᱮᱞᱟ ᱦᱚᱸ ᱤᱱᱟᱹᱜ ᱥᱟᱯᱷᱟ ᱥᱟᱹᱯᱷᱤ ᱵᱟᱭ ᱢᱮᱱᱫᱟ ᱥᱮ ᱤᱧ ᱦᱚᱸ ᱤᱱᱟᱹᱜ ᱥᱟᱯᱷᱟ ᱥᱟᱹᱯᱷᱤ ᱵᱟᱹᱧ ᱞᱟᱹᱭᱫᱟ ᱡᱮ ᱞᱟᱹᱭ ᱜᱮ ᱵᱟᱝ ᱜᱟᱱᱚᱜᱼᱟ᱾ ᱟᱫᱚ ᱚᱱᱟᱛᱮ ᱤᱧ ᱫᱚ ᱦᱟᱱᱟ ᱱᱤᱭᱟᱹ ᱪᱟᱨᱪᱟ ᱵᱟᱝ ᱠᱟᱛᱮ ᱵᱚᱞᱮ ᱡᱟ ᱤᱱᱴᱟᱨᱵᱷᱤᱭᱩ ᱛᱮᱦᱮᱧᱟᱜ ᱢᱩᱪᱟᱹᱫ ᱛᱟᱦᱮᱱᱟ ᱟᱨ ᱞᱟᱹᱭ ᱜᱮ ᱵᱟᱝ ᱜᱟᱱᱚᱜᱼᱟ᱾ ᱟᱫᱚ ᱚᱱᱟᱛᱮ ᱤᱧ ᱫᱚ ᱦᱟᱱᱟ ᱱᱚᱣᱟ ᱵᱟᱝ ᱪᱟᱨᱪᱟ ᱠᱟᱛᱮ ᱱᱚᱣᱟ ᱵᱷᱤᱰᱤᱭᱳ ᱵᱮᱱᱟᱣ ᱪᱮ ᱤᱱᱴᱟᱨᱵᱷᱤᱭᱩ ᱮᱢᱚᱜ ᱱᱚᱰᱮ ᱜᱤᱧ ᱢᱩᱪᱟᱹᱫ ᱫᱟ᱾ ᱜᱷᱚᱴᱚᱱᱟ ᱵᱚ ᱵᱟᱲᱟᱭ ᱞᱮᱫ ᱜᱮᱭᱟ, ᱡᱟᱦᱟᱸ ᱞᱮᱠᱟ ᱫᱚ ᱵᱟᱨᱥᱤᱧ ᱯᱮ ᱢᱟᱦᱟ ᱢᱟᱲᱟᱝ ᱨᱮ ᱱᱚᱣᱟ ᱵᱷᱤᱰᱤᱭᱳ SNB live ᱮᱦᱚᱵ ᱨᱮ ᱟᱯᱞᱳᱰ ᱞᱮᱜᱼᱟ, ᱡᱟᱦᱟᱸ ᱫᱚ ᱥᱟᱞᱚᱱᱤᱭᱟᱜ ᱤᱱᱴᱟᱨᱵᱷᱤᱭᱩ ᱦᱟᱛᱟᱣ ᱞᱮᱜᱼᱟ᱾ ᱢᱮᱱᱫᱚ ᱚᱸᱰᱮ ᱜᱮ ᱥᱟᱞᱚᱱᱤ ᱴᱩᱰᱩ ᱦᱮᱡ ᱠᱟᱛᱮᱫ ᱱᱚᱣᱟᱭ ᱢᱮᱱ ᱞᱮᱜᱼᱟ ᱫᱚ, ᱡᱚᱵᱚᱨᱡᱚᱥᱛᱤ ᱤᱧ ᱴᱷᱮᱱ ᱵᱟᱯᱞᱟᱭ ᱠᱟᱱᱟ ᱠᱚ ᱟᱨ ᱤᱧ ᱠᱚ ᱯᱷᱟᱥᱟᱣᱤᱧ ᱠᱟᱱᱟ, ᱱᱚᱣᱟ ᱠᱟᱛᱷᱟᱭ ᱞᱟᱹᱭ ᱞᱮᱜᱼᱟ᱾ ᱛᱚᱠᱷᱚᱱ SNB live ᱵᱟᱨᱥᱤᱧ ᱯᱮ ᱢᱟᱦᱟ ᱥᱟᱹᱨᱤ ᱠᱟᱛᱷᱟ ᱪᱮᱫ ᱠᱟᱱᱟ ᱢᱮᱱᱛᱮ ᱞᱟᱹᱜᱤᱫ ᱮ ᱯᱟᱱᱛᱮ ᱠᱮᱜᱼᱟ, ᱢᱮᱱᱠᱷᱟᱱ ᱯᱟᱱᱛᱮ ᱵᱟᱭ ᱧᱟᱢ ᱞᱮᱫ ᱠᱷᱟᱱ ᱵᱷᱤᱰᱤᱭᱳᱭ ᱟᱲᱟᱜ ᱠᱮᱜᱼᱟ᱾ ᱤᱱᱟᱹ ᱛᱟᱭᱚᱢ ᱥᱟᱹᱨᱤ ᱠᱟᱛᱷᱟ ᱥᱟᱢᱟᱝ ᱛᱮ ᱦᱮᱡ ᱮᱱᱟ, ᱨᱚᱡᱽᱵᱤᱞᱟ ᱦᱚᱸ ᱥᱟᱢᱟᱝ ᱛᱮ ᱦᱮᱡ ᱮᱱᱟᱭ᱾ ᱛᱟᱭᱚᱢ ᱨᱚᱡᱽᱵᱤᱞᱟ ᱛᱟᱠᱚ ᱯᱷᱮᱢᱤᱞᱤ ᱨᱮᱱ ᱱᱚᱣᱟ ᱠᱚ ᱞᱟᱹᱭ ᱠᱮᱜᱼᱟ ᱫᱚ, ᱡᱟᱦᱟᱸᱭ ᱥᱟᱞᱚᱱᱤ ᱴᱩᱰᱩ ᱡᱟᱦᱟᱸᱭ ᱞᱟᱹᱞᱟᱹᱭ ᱠᱟᱱ, ᱱᱚᱣᱟ ᱮᱲᱮ ᱠᱟᱛᱷᱟᱭ ᱞᱟᱹᱭ ᱟᱨ ᱥᱟᱞᱚᱱᱤ ᱴᱩᱰᱩ ᱜᱮ ᱠᱚᱲᱟ ᱥᱟᱡᱟᱣ ᱠᱟᱛᱮ ᱱᱩᱭ ᱫᱚ ᱡᱚᱵᱚᱨᱡᱚᱥᱛᱤ ᱤᱫᱤᱭᱮ ᱠᱟᱱᱟᱭ᱾ ᱟᱨ ᱱᱚᱣᱟ ᱠᱚ ᱤᱫᱤ ᱠᱟᱛᱮ ᱛᱷᱟᱱᱟ ᱨᱮᱦᱚᱸ ᱚᱞ ᱛᱚᱞ ᱦᱩᱭ ᱟᱠᱟᱱᱟ, ᱢᱮᱱᱫᱚ ᱱᱚᱣᱟ ᱠᱟᱛᱷᱟ ᱱᱚᱰᱮ ᱠᱷᱚᱱ ᱜᱮᱵᱚ ᱢᱩᱪᱟᱹᱫᱟ, ᱚᱠᱚᱭ ᱦᱚᱸ ᱵᱟᱵᱚ ᱨᱟᱠᱟᱵᱟ᱾ ᱢᱮᱱᱠᱷᱟᱱ ᱥᱟᱞᱚᱱᱤ ᱴᱩᱰᱩ ᱥᱳᱥᱟᱞ ᱢᱤᱰᱤᱭᱟ ᱨᱮ ᱦᱟᱹᱱᱤ ᱠᱩᱲᱤ ᱵᱚᱫᱱᱟᱢ ᱞᱟᱹᱜᱤᱫ ᱟᱡ ᱥᱳᱥᱟᱞ ᱢᱤᱰᱤᱭᱟ ᱨᱮ ᱦᱮᱡ ᱠᱟᱛᱮ ᱮᱲᱮ ᱠᱟᱛᱷᱟᱭ ᱵᱚᱭᱟᱱ ᱵᱟᱡᱤ ᱞᱮᱜᱼᱟ, ᱡᱟᱦᱟᱸ ᱱᱤᱛᱚᱜ ᱱᱚᱣᱟ ᱯᱨᱚᱢᱟᱬᱚᱜ ᱠᱟᱱᱟ ᱫᱚ ᱥᱟᱞᱚᱱᱤ ᱴᱩᱰᱩ ᱯᱩᱨᱟᱹᱯᱩᱨᱤ ᱮᱲᱮ ᱠᱟᱛᱷᱟᱭ ᱞᱟᱹᱭᱮᱫ ᱛᱟᱦᱮᱸ ᱫᱚ᱾ ᱡᱷᱚᱛᱚ ᱠᱷᱚᱱᱟᱜ ᱢᱮᱴᱟᱨ ᱢᱟᱛᱚ ᱟᱢ ᱜᱮ ᱯᱩᱭᱞᱩᱢ ᱨᱟᱠᱟᱵ ᱠᱮᱫᱟ᱾ ᱪᱮᱫ ᱞᱟᱹᱠᱛᱤ ᱯᱟᱲᱟᱣ ᱞᱮᱱᱟ ᱢᱮᱴᱟᱨ ᱨᱟᱠᱟᱵ ᱨᱮᱱᱟᱜ? ᱡᱟᱦᱟᱸ ᱞᱮᱠᱟ ᱧᱮᱞᱚᱜ ᱠᱟᱱᱟ, ᱟᱢ ᱚᱱᱟ ᱞᱟᱦᱟ ᱵᱷᱤᱰᱤᱭᱳ ᱨᱮᱢ ᱞᱟᱹᱭ ᱞᱮᱫᱟ, ᱟᱢᱮ ᱵᱚᱫᱱᱟᱢᱮᱫ ᱢᱮᱭᱟ, ᱢᱮᱱᱠᱷᱟᱱ ᱱᱚᱰᱮ ᱧᱮᱞᱚᱜ ᱠᱟᱱᱟ ᱟᱡ ᱟᱢᱮ ᱵᱚᱫᱱᱟᱢᱮ ᱠᱟᱱᱟ, ᱡᱟᱦᱟᱸ ᱞᱮᱠᱟ ᱠᱟᱛᱷᱟ ᱛᱟᱞᱟᱛᱮ ᱵᱟᱲᱟᱭᱚᱜ ᱠᱟᱱᱟ᱾ ᱠᱟᱛᱷᱟ ᱫᱚ ᱤᱧ ᱫᱚ ᱟᱹᱣᱲᱤ ᱫᱚ ᱪᱮᱫ ᱤᱧ ᱢᱮᱱᱟ ᱟᱨ ᱠᱷᱟᱹᱞᱤ ᱪᱮᱫ ᱤᱧ ᱢᱮᱱᱟ, ᱥᱟᱹᱨᱤ ᱥᱟᱹᱨᱤᱧ ᱞᱟᱹᱭ ᱮᱫᱟ᱾ ᱮᱠᱟᱞ, ᱟᱢ ᱡᱟᱦᱟᱸ ᱞᱮᱠᱟ ᱱᱚᱣᱟ ᱞᱟᱦᱟᱨᱮᱢ ᱞᱟᱹᱭ ᱞᱮᱫᱟ, ᱟᱡ ᱮ ᱵᱚᱫᱱᱟᱢᱮᱫ ᱢᱮᱭᱟᱭ, ᱢᱮᱱᱠᱷᱟᱱ ᱫᱚ ᱥᱳᱥᱟᱞ ᱢᱤᱰᱤᱭᱟ ᱨᱮ ᱧᱮᱞ ᱮᱱᱟ, ᱟᱢ ᱜᱮ ᱯᱩᱭᱞᱩᱢ ᱦᱮᱡ ᱮᱱᱟ, ᱚᱱᱟ ᱛᱟᱭᱚᱢ ᱟᱢ ᱜᱮ ᱥᱳᱥᱟᱞ ᱢᱤᱰᱤᱭᱟ ᱨᱮ ᱟᱡᱟᱜ ᱢᱮᱴᱟᱨ ᱛᱮ ᱠᱟᱛᱷᱟᱢ ᱨᱚᱲ ᱠᱮᱫᱟ᱾ ᱪᱮᱫᱟᱜ ᱮᱢ ᱨᱚᱲ ᱠᱮᱫᱟ? ᱨᱚᱲ ᱫᱚ ᱱᱤᱭᱟᱹ ᱤᱭᱟᱹᱛᱮ ᱡᱮ ᱵᱚᱫᱱᱟᱢ ᱠᱤᱫᱤᱧᱟ ᱯᱨᱚᱠᱷᱚᱸᱰ ᱨᱮ, ᱴᱷᱤᱠ, ᱞᱤᱴᱤᱯᱟᱲᱟ ᱯᱨᱚᱠᱷᱚᱸᱰ ᱨᱮ᱾ ᱱᱤᱭᱟᱹ ᱜᱷᱚᱴᱱᱟ ᱫᱚ ᱚᱸᱰᱮᱱᱤᱡ ᱵᱟᱲᱟ ᱵᱟᱹᱵᱩ ᱜᱮ ᱵᱟᱲᱟᱭ ᱛᱟᱞᱮᱭᱟ ᱟᱞᱮ ᱫᱚ, ᱵᱚᱞᱮ ᱮᱴᱟᱜ ᱦᱚᱲ ᱫᱚ ᱪᱤᱠᱟᱭ ᱞᱟᱹᱭ ᱫᱟᱲᱮᱭᱟᱜᱼᱟ? ᱟᱨ ᱱᱤᱭᱟᱹ ᱠᱟᱛᱷᱟ ᱫᱚ ᱟᱹᱣᱲᱤ ᱜᱮᱠᱚ ᱢᱮᱱ ᱦᱚᱪᱚᱭᱮᱫᱟ, ᱵᱟᱲᱟ ᱵᱟᱹᱵᱩ ᱵᱚᱞᱮ ᱤᱧ ᱫᱷᱟᱢᱠᱟᱣ ᱠᱮᱫᱮᱭᱟ᱾ ᱤᱧᱤᱧ ᱫᱷᱟᱢᱠᱟᱣ ᱞᱮᱠᱷᱟᱡ ᱟᱢ ᱜᱮ ᱟᱪᱪᱷᱟ ᱢᱮᱱ ᱢᱮ, ᱤᱧ ᱚᱸᱰᱮ ᱠᱷᱚᱡ ᱠᱚ ᱦᱮᱡ ᱦᱚᱪᱚ ᱠᱤᱧᱟ? ᱥᱤᱫᱷᱟᱹ ᱠᱚ ᱡᱮᱦᱮᱞ ᱠᱤᱧᱟ᱾ ᱥᱮ ᱠᱚ ᱤᱧ ᱚᱸᱰᱮ ᱠᱷᱚᱡ ᱦᱮᱡ ᱜᱮ ᱠᱚᱭ ᱞᱟᱹᱠᱛᱤ ᱜᱮ ᱵᱟᱝ ᱯᱟᱲᱟᱜ ᱠᱟᱱᱟ᱾ ᱠᱟᱛᱷᱟ ᱠᱚ ᱞᱟᱹᱭᱫᱟ, ᱡᱟᱦᱟᱸ ᱞᱮᱠᱟ ᱫᱚ ᱦᱟᱸᱜ, ᱩᱱᱤ ᱡᱟᱦᱟᱸᱭ ᱟᱡ ᱫᱟᱫᱟ ᱠᱟᱱᱟᱭ ᱥᱮ ᱡᱟᱦᱟᱸ ᱟᱠᱚ ᱚᱸᱰᱮᱱᱟᱜ ᱢᱟᱹᱡᱷᱤ ᱜᱚᱜᱚᱣᱟᱜ ᱤᱱᱴᱟᱨᱵᱷᱤᱭᱩ ᱧᱮᱞ ᱠᱮᱫᱟ, ᱚᱸᱰᱮ ᱡᱟᱦᱟᱸ ᱞᱮᱠᱟ ᱵᱟᱲᱟᱭᱮᱱᱟ, ᱚᱱᱟ ᱤᱱᱴᱟᱨᱵᱷᱤᱭᱩ ᱛᱟᱞᱟᱛᱮ ᱡᱟᱦᱟᱸ ᱞᱮᱠᱟ ᱵᱟᱲᱟᱭᱮᱱᱟ ᱡᱮ ᱟᱢ ᱵᱚᱲᱚ ᱵᱟᱹᱵᱩ ᱥᱟᱢᱟᱝ ᱨᱮᱫᱚ ᱵᱟᱝᱟ, ᱟᱢ ᱮᱴᱟᱜ ᱨᱮ ᱚᱸᱰᱮᱢ ᱞᱟᱹᱭᱮᱫ ᱛᱟᱦᱮᱸᱱᱮ ᱡᱮ ᱟᱡᱟᱜ ᱞᱟᱭᱤᱯᱷ ᱮᱢ ᱵᱚᱨᱵᱟᱫ ᱛᱟᱭᱟ ᱥᱮ ᱟᱡ ᱮᱢ ᱵᱚᱨᱵᱟᱫ ᱮᱭᱟ, ᱱᱚᱜᱼᱚᱭ ᱱᱚᱝᱠᱟᱱᱟᱜ ᱠᱟᱛᱷᱟᱢ ᱫᱷᱚᱢᱠᱤ ᱮᱢᱟᱣᱟᱠᱚ ᱠᱟᱱ ᱛᱟᱦᱮᱸᱱᱮ᱾ ᱤᱧ ᱫᱚ ᱪᱮᱫ ᱦᱚᱸ ᱵᱟᱹᱧ ᱵᱮᱨᱵᱟᱫ ᱛᱟᱭᱟ᱾ ᱟᱨ ᱚᱱᱟ ᱦᱚᱸ ᱟᱪᱪᱷᱟ, ᱪᱚᱞᱚ, ᱪᱚᱞᱚ, ᱵᱟᱢ ᱵᱚᱨᱵᱟᱫ ᱛᱟᱭᱟ, ᱮᱱᱠᱷᱟᱱ ᱫᱚ, ᱪᱚᱞᱚ, ᱵᱟᱢ ᱵᱚᱨᱵᱟᱫ ᱛᱟᱭᱟ, ᱮᱱᱠᱷᱟᱱ ᱥᱳᱥᱟᱞ ᱢᱤᱰᱤᱭᱟ ᱨᱮ ᱱᱚᱣᱟ ᱪᱷᱚᱵᱤ ᱠᱚ ᱟᱞᱮ ᱪᱮᱫᱟᱜ ᱮᱢ ᱯᱟᱴᱷᱟᱣ ᱟᱞᱮ ᱠᱟᱱᱟ ᱥᱮ ᱪᱮᱫᱟᱜ ᱮᱢ ᱵᱷᱟᱭᱨᱟᱞ ᱮᱫᱟ? ᱠᱟᱛᱷᱟ ᱫᱚ ᱧᱮᱞ ᱢᱮ, ᱟᱡ ᱮ ᱵᱚᱫᱱᱟᱢ ᱠᱤᱫᱤᱧᱟ, ᱚᱱᱟᱛᱮ ᱤᱧ ᱦᱚᱧ ᱢᱮᱱᱫᱟ, ᱤᱧ ᱪᱤᱠᱟ ᱵᱟᱹᱧ, ᱟᱪᱪᱷᱟ, ᱟᱡ ᱡᱩᱫᱤ ᱵᱚᱫᱱᱟᱢ ᱠᱮᱢᱟᱭ, ᱛᱟᱦᱚᱞᱮ ᱯᱷᱟᱥᱴ ᱴᱟᱭᱤᱢ ᱟᱡ ᱜᱮ ᱤᱱᱴᱟᱨᱵᱷᱤᱭᱩ ᱨᱮ ᱦᱮᱡ ᱠᱚᱜᱼᱟᱭ᱾ ᱟᱡ ᱡᱩᱫᱤ ᱵᱚᱫᱱᱟᱢ ᱠᱮᱢᱟᱭ, ᱯᱷᱟᱥᱴ ᱴᱟᱭᱤᱢ ᱟᱡ ᱜᱮ ᱤᱱᱴᱟᱨᱵᱷᱤᱭᱩ ᱨᱮ ᱦᱮᱡ ᱠᱚᱜᱼᱟᱭ, ᱟᱢᱟᱜ ᱵᱟᱨᱮᱛᱮ ᱞᱟᱹᱭ ᱠᱮᱭᱟᱭ᱾ ᱢᱮᱱᱠᱷᱟᱱ ᱱᱚᱣᱟᱴᱟᱜ ᱫᱚ ᱵᱟᱝ ᱧᱮᱞ ᱞᱮᱱᱟ ᱡᱮ ᱟᱡ ᱟᱢᱟᱜ ᱵᱟᱨᱮᱛᱮ ᱞᱟᱹᱭ᱾ ᱢᱮᱱᱠᱷᱟᱱ ᱧᱮᱞᱚᱜ ᱠᱟᱱᱟ ᱱᱚᱰᱮ ᱟᱢ ᱮᱢ ᱞᱟᱹᱭᱫᱟ ᱟᱡᱟᱜ ᱵᱟᱨᱮᱛᱮ᱾ ᱚᱱᱟ ᱥᱟᱶᱛᱮ ᱟᱢ ᱱᱚᱰᱮ ᱠᱩᱞᱤ ᱦᱩᱭᱱᱟ ᱡᱮ ᱡᱟᱦᱟᱸ ᱯᱮ FIR ᱟᱠᱟᱫᱟ ᱥᱮ ᱡᱟᱦᱟᱸ GD ᱡᱟᱦᱟᱸ ᱯᱮᱯᱟᱨ ᱚᱱᱟ ᱮᱢ ᱢᱮ, ᱚᱱᱟ ᱦᱚᱸ ᱵᱟᱝ ᱮᱢ ᱛᱮ ᱵᱟᱢ ᱨᱮᱵᱮᱱ ᱞᱮᱱᱟ᱾ ᱚᱱᱟ ᱥᱟᱶᱛᱮ ᱢᱟᱹᱡᱷᱤ ᱵᱟᱵᱟ ᱡᱟᱦᱟᱸ ᱠᱚᱱᱴᱮᱠᱴ ᱱᱟᱢᱵᱟᱨ ᱚᱱᱟ ᱠᱚᱭ ᱦᱩᱭᱱᱟ, ᱚᱱᱟ ᱦᱚᱸ ᱵᱟᱢ ᱮᱢ ᱮᱫᱟ᱾ ᱚᱱᱟ ᱥᱟᱶᱛᱮ ᱡᱟᱦᱟᱸ ᱞᱮᱠᱟ ᱫᱚ ᱟᱠᱚ ᱚᱲᱟᱜ ᱨᱮᱱᱟᱜ ᱡᱟᱦᱟᱸ ᱱᱟᱢᱵᱟᱨ ᱚᱱᱟ ᱦᱚᱸ ᱵᱟᱢ ᱮᱢ ᱮᱫᱟ, ᱚᱠᱟᱴᱟᱜ ᱦᱚᱸ ᱵᱟᱢ ᱮᱢ ᱮᱫᱟ ᱯᱨᱩᱯᱷ ᱞᱮᱠᱟᱛᱮ᱾ ᱱᱚᱰᱮ ᱠᱷᱚᱱᱟᱜ ᱵᱟᱲᱟᱭᱚᱜ ᱠᱟᱱᱟ ᱥᱟᱯᱷᱟ ᱥᱟᱹᱯᱷᱤ ᱮᱲᱮ ᱠᱟᱛᱷᱟᱢ ᱨᱚᱲ ᱮᱫᱟ᱾ ᱮᱲᱮ ᱠᱟᱛᱷᱟ ᱫᱚ ᱤᱧ ᱫᱚ ᱵᱟᱹᱧ ᱢᱮᱱᱫᱟ, ᱱᱤᱭᱟᱹ ᱠᱟᱛᱷᱟ ᱫᱚ ᱡᱚᱛᱚ ᱵᱟᱲᱟ ᱵᱟᱹᱧ ᱵᱟᱲᱟᱭᱟ᱾ ᱟᱪᱪᱷᱟ, ᱪᱚᱞᱚ, ᱡᱟᱦᱟᱸ ᱞᱮᱠᱟ ᱫᱚᱢ ᱞᱟᱹᱭ ᱞᱮᱫ ᱛᱟᱦᱮᱸᱫ ᱡᱮ, ᱡᱟᱦᱟᱸ ᱞᱮᱠᱟᱢ ᱞᱟᱹᱭᱮᱫ ᱛᱟᱦᱮᱸᱫ ᱡᱮ ᱟᱡ ᱯᱷᱟᱸᱥᱤ, ᱡᱟᱦᱟᱸ ᱞᱮᱠᱟᱢ ᱞᱟᱹᱭᱮᱫ ᱛᱟᱦᱮᱸᱫ, ᱟᱡ ᱮ ᱯᱷᱟᱸᱥᱤᱜ ᱠᱟᱱ ᱛᱟᱦᱮᱸᱫ, ᱚᱱᱟ ᱚᱠᱛᱚ ᱟᱢᱮ ᱯᱷᱳᱱᱟᱫ ᱢᱮ ᱛᱟᱦᱮᱸᱫ, ᱮᱱᱠᱷᱟᱱ ᱫᱚ ᱠᱚᱞ ᱞᱤᱥᱴ ᱛᱟᱦᱮᱸ ᱠᱚᱜᱼᱟ ᱟᱢ ᱴᱷᱮᱱ᱾ ᱠᱚᱞ ᱞᱤᱥᱴ ᱛᱟᱦᱮᱸ ᱠᱚᱜᱼᱟ, ᱢᱮᱱᱠᱷᱟᱱ ᱡᱟᱦᱟᱸᱴᱟᱜ ᱯᱷᱳᱱ ᱨᱮ ᱠᱚᱞ ᱫᱤᱧ ᱛᱟᱦᱮᱸᱫ, ᱚᱱᱟ ᱯᱷᱳᱱ ᱫᱚ ᱵᱟᱝ ᱛᱟᱦᱮᱸ ᱠᱟᱱᱟ ᱛᱷᱚᱨ ᱩᱱ ᱡᱚᱠᱷᱟᱡ ᱫᱚ᱾ ᱟᱫᱚ ᱤᱧ ᱫᱚ ᱪᱚᱞᱚ, ᱚᱱᱟ ᱯᱷᱳᱱ ᱡᱩᱫᱤ ᱵᱟᱝ ᱛᱟᱦᱮᱸ ᱠᱟᱱᱟ, ᱪᱚᱞᱚ, ᱵᱟᱛᱟᱣ ᱮᱫᱟᱹᱧ, ᱚᱱᱟ ᱯᱷᱳᱱ ᱵᱟᱝ ᱛᱟᱦᱮᱸ ᱠᱟᱱᱟ ᱟᱢ ᱴᱷᱮᱱ, ᱡᱩᱫᱤ ᱵᱟᱝ ᱛᱟᱦᱮᱸ ᱠᱟᱱᱟ, ᱱᱚᱣᱟ ᱪᱷᱚᱵᱤ ᱠᱚ ᱪᱤᱠᱟᱹ ᱞᱮᱠᱟᱛᱮ ᱛᱟᱦᱮᱸᱭᱮᱱᱟ ᱟᱨ ᱪᱷᱚᱵᱤ ᱠᱚ ᱪᱮᱫᱟᱜ ᱮᱢ ᱵᱷᱟᱭᱨᱟᱞ ᱮᱫᱟ? ᱤᱧ ᱠᱩᱲᱤ ᱴᱷᱮᱱ ᱴᱨᱟᱱᱥᱯᱷᱟᱨ ᱟᱠᱟᱫ ᱛᱟᱦᱮᱱᱟ, ᱚᱱᱟ ᱥᱚᱢᱚᱭ ᱠᱩᱞ ᱠᱟᱛᱮ ᱤᱧ ᱫᱚᱦᱚ ᱟᱠᱟᱫ ᱛᱟᱦᱮᱱᱟ᱾ ᱟᱨ ᱱᱤᱭᱟᱹ ᱠᱟᱛᱷᱟᱧ ᱢᱮᱱᱟ, ᱤᱧ ᱩᱱᱠᱩᱣᱟᱜ ᱠᱟᱛᱷᱟ ᱱᱤᱛᱚᱜ ᱤᱧ ᱵᱚᱞᱮ ᱟᱸᱡᱚᱢ ᱦᱚᱸ ᱵᱟᱝ ᱞᱟᱹᱠᱛᱤ ᱟᱹᱧ ᱠᱟᱱᱟ᱾ ᱱᱤᱝᱠᱟ ᱦᱟᱱᱠᱟ ᱠᱷᱟᱡ ᱡᱷᱚᱜᱽᱲᱟ ᱡᱟᱱᱟᱢᱚᱜᱼᱟ, ᱪᱮᱫᱟᱜ ᱥᱮ ᱵᱳᱨᱰ ᱠᱚ ᱚᱞ ᱠᱟᱜ ᱞᱮᱭᱟ᱾ ᱤᱧ ᱫᱚ ᱥᱳᱥᱟᱞ ᱢᱤᱰᱤᱭᱟ ᱨᱮ ᱦᱮᱸ, ᱛᱚ ᱟᱯᱮ ᱚᱱᱟ ᱡᱟᱦᱟᱸ ᱵᱚᱱᱰ ᱠᱚ ᱚᱞᱟᱜ ᱯᱮ ᱛᱟᱦᱮᱱᱟ, ᱚᱱᱟ ᱨᱮ ᱥᱟᱯᱷᱟ ᱥᱟᱹᱯᱷᱤ ᱛᱟᱦᱮᱸ ᱠᱟᱱᱟ, ᱟᱢ ᱦᱚᱸ ᱟᱡᱟᱜ ᱠᱟᱛᱷᱟ ᱵᱟᱢ ᱨᱟᱠᱟᱵᱟ, ᱢᱮᱱᱠᱷᱟᱱ ᱟᱡ ᱦᱚᱸ ᱟᱢᱟᱜ ᱠᱟᱛᱷᱟ ᱵᱟᱭ ᱨᱟᱠᱟᱵᱟᱭ᱾ ᱟᱡ ᱢᱟᱛᱚ ᱚᱱᱟ ᱞᱮᱠᱟ ᱛᱮᱜᱮ ᱠᱟᱹᱢᱤᱭᱮᱫ ᱛᱟᱦᱮᱱ, ᱟᱢᱟᱜ ᱠᱟᱛᱷᱟ ᱵᱟᱭ ᱨᱟᱠᱟᱵᱮᱫ ᱛᱟᱦᱮᱸᱫ, ᱢᱮᱱᱠᱷᱟᱱ ᱥᱳᱥᱟᱞ ᱢᱤᱰᱤᱭᱟ ᱨᱮ ᱟᱢ ᱪᱮᱫ ᱞᱟᱹᱠᱛᱤ ᱯᱟᱲᱟᱣᱮᱱᱟ ᱡᱮ ᱱᱚᱣᱟ ᱢᱮᱴᱟᱨ ᱨᱟᱠᱟᱵ ᱨᱮᱱᱟᱜ?